ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱟᱯᱠᱟᱢᱤᱝ ᱥᱟᱱᱛᱷᱟᱞᱤ ᱵᱷᱤᱰᱤᱭᱳ ᱠᱮ ᱵᱟᱨᱮ ᱛᱮᱧ ᱞᱟᱹᱭ ᱟᱵᱚᱱᱟ, ᱡᱟᱦᱟᱸ ᱵᱷᱤᱰᱤᱭᱳ ᱨᱮᱵᱚᱱ ᱧᱮᱞ ᱧᱟᱢ ᱠᱤᱱᱟ ᱞᱟᱠᱷᱟᱱ ᱥᱚᱨᱮᱱ ᱟᱨ ᱩᱨᱢᱤᱞᱟ ᱢᱟᱨᱟᱱᱰᱤ᱾ ᱛᱚ ᱫᱮᱞᱟ ᱵᱚᱱ ᱜᱟᱞᱢᱟᱨᱟᱜᱼᱟ ᱱᱚᱣᱟ ᱵᱷᱤᱰᱤᱭᱳ ᱚᱠᱟᱴᱟᱜ ᱭᱩᱴᱤᱭᱩᱵ ᱪᱮᱱᱮᱞ ᱨᱮᱠᱚ ᱟᱯᱞᱳᱰᱟ ᱟᱨ ᱚᱠᱚᱭ ᱠᱟᱱᱟ ᱠᱚ ᱱᱚᱣᱟ ᱨᱮᱱ ᱡᱟᱦᱟᱸ ᱛᱤᱱᱟᱹᱜ ᱵᱮᱠ ᱨᱮ ᱡᱟᱦᱟᱸ ᱛᱤᱱᱟᱹᱜ ᱢᱚᱛᱞᱚᱵ ᱯᱟᱨᱫᱮ ᱠᱤ ᱯᱤᱪᱷᱮ ᱡᱟᱦᱟᱸᱭ ᱠᱚ ᱨᱳᱞ ᱠᱚ ᱱᱤᱵᱷᱟᱣ ᱠᱟᱜ ᱩᱱᱠᱩ ᱚᱠᱚᱭ ᱠᱚ ᱦᱮᱱᱟᱜ ᱠᱚᱣᱟ ᱡᱚᱛᱚ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱯᱨᱚᱰᱭᱩᱥᱟᱨ ᱫᱚ ᱠᱟᱱᱟᱭ ᱮᱱ ᱮᱱ ᱢᱩᱨᱢᱩ ᱟᱨ ᱮᱠᱴᱨᱮᱥ ᱢᱟ ᱵᱚᱱ ᱵᱟᱲᱟᱭ ᱠᱮᱫᱟ ᱞᱟᱠᱷᱟᱱ ᱥᱚᱨᱮᱱ ᱮᱱᱰ ᱩᱨᱢᱤᱞᱟ ᱢᱟᱨᱟᱱᱰᱤ᱾ ᱥᱤᱝᱜᱟᱨ ᱡᱟᱦᱟᱸ ᱢᱚᱛᱞᱚᱵ ᱱᱚᱣᱟ ᱵᱷᱤᱰᱤᱭᱳ ᱱᱚᱣᱟ ᱜᱟᱱᱟ ᱠᱤᱱ ᱡᱟᱦᱟᱸ ᱠᱤᱱ ᱥᱮᱨᱮᱧ ᱠᱟᱜᱼᱟ ᱩᱱᱠᱤᱱ ᱫᱚ ᱠᱟᱱᱟ ᱠᱤᱱ ᱠᱮ ᱥᱟᱣᱟᱱ ᱟᱨ ᱨᱩᱯᱟᱞᱤ᱾ ᱞᱤᱨᱤᱠᱥ ᱮ ᱚᱞ ᱠᱟᱜᱼᱟ ᱮᱱ ᱮᱱ ᱢᱩᱨᱢᱩ ᱟᱨ ᱢᱤᱭᱩᱡᱤᱠ ᱥᱚᱧᱡᱚᱭ ᱮᱱᱰ ᱠᱳ, ᱦᱮᱸ, ᱥᱚᱧᱡᱚᱭ ᱮᱱᱰ ᱠᱳ ᱰᱟᱭᱨᱮᱠᱴᱚᱨ ᱫᱚ ᱠᱟᱱᱟᱭ ᱟᱭᱜᱮᱱ ᱢᱟᱨᱟᱱᱰᱤ᱾ ᱧᱩᱛᱩᱢ ᱦᱚᱸ ᱟᱹᱰᱤ ᱫᱷᱟᱠᱟᱲ ᱢᱮᱱᱟᱜᱼᱟ, ᱟᱭᱜᱮᱱ ᱢᱟᱨᱟᱱᱰᱤ᱾ ᱟᱨ ᱠᱮᱢᱮᱨᱟ ᱨᱮᱫᱚ ᱢᱮᱱᱟᱭᱟ ᱟᱢᱟᱱ ᱴᱩᱰᱩ᱾ ᱟᱨ ᱰᱨᱳᱱ ᱡᱟᱦᱟᱸᱭ ᱱᱚᱣᱟ ᱫᱚ ᱩᱰᱟᱹᱣ ᱠᱟᱜᱼᱟ, ᱰᱨᱳᱱ ᱠᱮᱢᱮᱨᱟ ᱛᱮᱦᱚᱸ ᱥᱩᱴ ᱦᱩᱭ ᱠᱟᱱᱟ᱾ ᱛᱚ ᱵᱷᱤᱰᱤᱭᱳ ᱨᱮ ᱪᱟᱞᱟᱣ ᱠᱟᱛᱮ ᱯᱮ ᱧᱮᱞᱟ ᱰᱨᱳᱱ ᱨᱮᱭᱟᱜ ᱥᱚᱴ ᱚᱠᱟ ᱞᱮᱠᱟ ᱛᱟᱦᱮᱱᱟ᱾ ᱛᱚ ᱰᱨᱳᱱ ᱫᱚ ᱪᱟᱞᱟᱣ ᱠᱟᱜᱼᱟ ᱯᱨᱚᱠᱟᱥ ᱟᱨ ᱨᱮᱠᱚᱨᱰᱤᱝ ᱨᱟᱢᱡᱤᱛ ᱚᱰᱤᱭᱳ᱾ ᱰᱟᱱᱥ ᱜᱨᱩᱯ ᱠᱟᱱᱟ ᱠᱚ ᱵᱤᱥᱣᱚᱱᱟᱛᱷ ᱴᱟᱴᱟᱱᱚᱜᱚᱨ ᱨᱮᱱ ᱟᱨ ᱮᱰᱤᱴ ᱠᱟᱜᱼᱟᱭ ᱥᱟᱱᱛᱟᱱᱩ, ᱥᱟᱱᱛᱟᱱᱩ ᱮᱰᱤᱴ ᱠᱟᱜᱼᱟ᱾ ᱛᱚ ᱱᱚᱣᱟ ᱫᱚ ᱢᱤᱫᱴᱮᱱ ᱯᱨᱳᱢᱳ ᱵᱷᱤᱰᱤᱭᱳ ᱠᱟᱱᱟ ᱟᱨ ᱱᱚᱣᱟ ᱵᱷᱤᱰᱤᱭᱳ ᱫᱚᱵᱚᱱ ᱧᱮᱞ ᱧᱟᱢᱟ ᱠᱷᱮᱨᱣᱟᱞ ᱥᱮᱨᱮᱧ ᱵᱟᱜᱟᱱ ᱭᱩᱴᱤᱭᱩᱵ ᱪᱮᱱᱮᱞ ᱨᱮ᱾ ᱛᱚ ᱱᱤᱛ ᱦᱟᱹᱵᱤᱡ ᱟᱜᱟᱨ ᱵᱟᱯᱮ ᱵᱷᱤᱡᱤᱴ ᱠᱟᱜ ᱱᱚᱣᱟ ᱭᱩᱴᱤᱭᱩᱵ ᱪᱮᱱᱮᱞ, ᱛᱚ ᱪᱟᱞᱟᱣ ᱠᱟᱛᱮ ᱭᱩᱴᱤᱭᱩᱵ ᱨᱮ ᱥᱟᱨᱪ ᱯᱮ ᱟᱨ ᱱᱚᱣᱟ ᱪᱮᱱᱮᱞ ᱨᱮ ᱡᱟᱦᱟᱸ ᱞᱟᱠᱷᱟᱱ ᱥᱚᱨᱮᱱᱟᱜ ᱵᱷᱤᱰᱤᱭᱳ ᱦᱤᱡᱩᱜ ᱠᱟᱱᱟ ᱚᱱᱟ ᱧᱮᱞ ᱯᱮ᱾ ᱡᱮᱭᱥᱮ ᱠᱤ ᱞᱟᱹᱭᱟᱫ ᱯᱮ ᱱᱚᱣᱟ ᱫᱚ ᱟᱭᱢᱟ ᱟᱭᱢᱟ ᱞᱮᱠᱟᱱᱟᱜ ᱮᱝᱜᱮᱞ ᱛᱮ ᱵᱷᱤᱰᱤᱭᱳ ᱥᱩᱴ ᱦᱩᱭ ᱠᱟᱱᱟ, ᱰᱨᱳᱱ ᱛᱮᱦᱚᱸ, ᱠᱮᱢᱮᱨᱟ ᱛᱮᱦᱚᱸ, ᱭᱟ ᱵᱚᱦᱚᱛ ᱦᱤ ᱵᱷᱟᱭᱟᱱᱚᱠ ᱛᱟᱹᱨᱤᱠᱮ ᱛᱮᱠᱚ ᱥᱩᱴ ᱠᱟᱜᱼᱟ᱾ ᱛᱚ ᱵᱷᱤᱰᱤᱭᱳ ᱧᱮᱞ ᱠᱟᱛᱮ ᱜᱮᱵᱚᱱ ᱵᱟᱲᱟᱭᱟ᱾ ᱛᱚ ᱢᱟ ᱮᱱᱠᱷᱟᱱ ᱟᱹᱰᱤ ᱟᱹᱰᱤ ᱥᱟᱨᱦᱟᱣ ᱤᱧᱟᱹᱜ ᱪᱮᱱᱮᱞ ᱨᱮ ᱵᱷᱤᱰᱤᱭᱳ ᱧᱮᱞ ᱞᱟᱹᱜᱤᱫ᱾ ᱤᱧᱟᱹᱜ ᱪᱮᱱᱮᱞ ᱦᱚᱸ ᱟᱜᱟᱨ ᱵᱟᱯᱮ ᱥᱟᱵᱥᱠᱨᱟᱭᱤᱵ ᱠᱟᱜᱼᱟ ᱛᱚ ᱡᱚᱞᱫᱤ ᱠᱚ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱯᱨᱳᱢᱳ ᱵᱷᱤᱰᱤᱭᱳ ᱢᱟ ᱛᱚᱵᱮ ᱠᱷᱟᱱ ᱛᱷᱚᱲᱟ ᱜᱟᱱᱤᱧ ᱩᱫᱩᱜ ᱟᱯᱮ ᱠᱟᱱᱟ᱾